ᱠᱟᱹᱛᱷᱤ ᱛᱮ ᱡᱚᱵᱚ ᱫᱟᱞᱟᱝ ᱜᱟᱶᱠᱟ ᱫᱮᱣᱛᱟ ᱦᱳ, ᱠᱟᱹᱛᱷᱤ ᱛᱮ ᱡᱚᱵᱚᱫᱟᱭ ᱢᱟᱦᱟᱫᱮᱵ ᱭᱟᱭᱳ ᱭᱳ, ᱠᱟᱹᱛᱷᱤ ᱛᱮ ᱡᱚᱵᱚᱫᱟᱭ ᱢᱟᱦᱟᱫᱮᱵ ᱭᱟᱭᱳ᱾ ᱵᱚᱞᱮ ᱥᱤᱸᱫᱩᱨᱟᱦᱤ ᱵᱚ ᱫᱟᱞᱟᱝ ᱜᱟᱶᱠᱟ ᱫᱮᱣᱛᱟ ᱦᱳ, ᱜᱟᱹᱭ ᱫᱩᱫᱷᱮ ᱵᱚᱫᱟᱭ ᱢᱟᱦᱟᱫᱮᱵ ᱭᱟᱭ᱾ ᱛᱚ ᱜᱟᱛᱮ ᱠᱚ, ᱱᱚᱜᱼᱚᱭ ᱱᱚᱣᱟ ᱫᱚ ᱜᱟᱹᱭ ᱡᱟᱜᱟᱣ ᱥᱮᱨᱮᱧ ᱠᱟᱱᱟ ᱟᱨ ᱱᱚᱣᱟ ᱫᱚ ᱟᱞᱮ ᱟᱹᱛᱩ ᱨᱮᱠᱚ ᱥᱮᱨᱮᱧᱟ᱾ ᱛᱚᱵᱮ ᱱᱚᱜᱼᱚᱭ ᱱᱚᱝᱠᱟ ᱛᱚ ᱟᱵᱚᱣᱟᱜ ᱜᱟᱹᱭ ᱡᱟᱜᱟᱣ ᱥᱮᱨᱮᱧ ᱨᱮ ᱟᱨᱦᱚᱸ ᱯᱟᱞᱮ ᱮᱴᱟᱜ ᱥᱮᱨᱮᱧ ᱠᱚᱨᱮ ᱦᱚᱸ ᱢᱮᱱᱟᱜᱼᱟ ᱢᱟᱦᱟᱫᱮᱵᱟᱜ ᱧᱩᱛᱩᱢ᱾ ᱢᱮᱱᱠᱷᱟᱱ ᱦᱚᱞᱟ ᱡᱟᱦᱟᱸ ᱵᱷᱤᱰᱤᱭᱳ ᱵᱚᱱ ᱵᱮᱱᱟᱣ ᱠᱮᱫ, ᱚᱱᱟᱨᱮ ᱟᱵᱚ ᱵᱚᱱ ᱞᱟᱹᱭ ᱠᱟᱜᱼᱟ ᱡᱮ ᱢᱟᱦᱟᱫᱮᱵ ᱫᱚ ᱚᱠᱚᱭ ᱠᱟᱱᱟ᱾ ᱛᱚ ᱢᱟᱦᱟᱫᱮᱵ ᱫᱚ ᱤᱧ ᱞᱟᱹᱭ ᱠᱮᱜᱼᱟ ᱡᱮ ᱢᱟᱦᱟᱫᱮᱵ ᱫᱚ ᱡᱟᱦᱟᱱᱤᱡ ᱫᱚ ᱵᱟᱝ ᱠᱟᱱᱟᱭ᱾ ᱢᱟᱦᱟᱫᱮᱵ ᱨᱮᱱᱟᱜ ᱢᱟᱱᱮ ᱫᱚ ᱦᱩᱭᱩᱜ ᱠᱟᱱᱟ ᱢᱟᱦᱟᱫᱮᱵ, ᱢᱟᱱᱮ ᱢᱟᱦᱟ ᱢᱟᱱᱮ ᱞᱟᱹᱴᱩ, ᱵᱟᱲᱟ, ᱫᱮᱵ ᱢᱟᱱᱮ ᱫᱮᱣᱛᱟ, ᱢᱟᱱᱮ ᱥᱮᱬᱟ ᱵᱚᱸᱜᱟ, ᱢᱟᱨᱟᱝ ᱵᱚᱸᱜᱟ, ᱩᱱᱤᱜᱮ ᱢᱟᱦᱟᱫᱮᱵ᱾ ᱛᱚ ᱤᱧ ᱚᱱᱟᱨᱤᱧ ᱞᱟᱹᱭ ᱞᱮᱫ ᱛᱟᱵᱚᱱᱟ ᱡᱮ ᱟᱵᱚᱨᱮᱱ ᱢᱟᱨᱟᱝ ᱵᱩᱨᱩ ᱜᱮ ᱟᱵᱚ ᱞᱟᱹᱜᱤᱫ ᱫᱚ ᱢᱟᱦᱟᱫᱮᱵ, ᱥᱤᱵ ᱫᱚ ᱵᱟᱝ᱾ ᱟᱨ ᱫᱤᱠᱩ ᱞᱟᱹᱜᱤᱫ ᱫᱚ ᱯᱟᱞᱮ ᱥᱤᱵ, ᱢᱮᱱᱠᱷᱟᱱ ᱟᱵᱚ ᱞᱟᱹᱜᱤᱫ ᱫᱚ ᱢᱟᱨᱟᱝ ᱵᱩᱨᱩ ᱜᱮ᱾ ᱛᱚᱵᱮ ᱛᱮᱦᱮᱧ ᱱᱚᱣᱟ ᱟᱵᱚ ᱵᱚᱱ ᱜᱟᱞᱢᱟᱨᱟᱣᱟ ᱡᱮ ᱪᱮᱫ ᱞᱮᱠᱟᱛᱮ ᱱᱩᱭ ᱡᱟᱦᱟᱸᱭ ᱢᱟᱨᱟᱝ ᱵᱩᱨᱩ ᱠᱟᱱᱟ, ᱩᱱᱤᱜᱮ ᱢᱟᱦᱟᱫᱮᱵ ᱢᱮᱱᱛᱮ ᱠᱚ ᱢᱮᱛᱟᱭ ᱠᱟᱱᱟ᱾ ᱯᱟᱨᱚᱢᱮᱱ ᱵᱷᱤᱰᱤᱭᱳ ᱨᱮ ᱱᱟᱥᱮᱱᱟᱜ ᱵᱚᱱ ᱨᱚᱲ ᱞᱮᱫ ᱜᱮᱭᱟ, ᱢᱮᱱᱠᱷᱟᱱ ᱱᱚᱰᱮ ᱫᱚ ᱯᱩᱥᱴᱟᱹᱣ ᱥᱟᱺᱦᱤᱡ ᱵᱚᱱ ᱨᱚᱲᱟ᱾ ᱟᱨ ᱪᱮᱫ ᱞᱮᱠᱟᱨᱮ ᱱᱤᱛᱚᱜ ᱟᱵᱚᱨᱮᱱ ᱥᱟᱱᱛᱟᱞ ᱠᱚ, ᱟᱵᱚᱨᱮᱱ ᱟᱹᱫᱤᱵᱟᱹᱥᱤ ᱠᱚ ᱢᱟᱦᱟᱫᱮᱵ ᱢᱮᱱ ᱞᱮᱠᱷᱟᱱ ᱥᱤᱵ ᱜᱮᱠᱚ ᱵᱩᱡᱷᱟᱹᱣᱮᱜᱼᱟ᱾ ᱟᱨ ᱱᱚᱣᱟ ᱦᱚᱸᱠᱚ ᱵᱩᱡᱷᱟᱹᱣᱮᱜᱼᱟ ᱡᱮ ᱟᱵᱚᱣᱟᱜ ᱡᱟᱦᱟᱸ ᱥᱮᱨᱮᱧ ᱨᱮ ᱢᱟᱦᱟᱫᱮᱵ ᱧᱩᱛᱩᱢ ᱢᱮᱱᱟᱜ ᱫᱚ, ᱛᱚ ᱚᱱᱟ ᱨᱮᱱᱟᱜ ᱢᱟᱱᱮ ᱱᱚᱣᱟ ᱠᱟᱱᱟ ᱡᱮ ᱱᱩᱭ ᱢᱟᱦᱟᱫᱮᱵ ᱫᱚ, ᱢᱟᱱᱮ ᱢᱟᱨᱟᱝ ᱵᱩᱨᱩ ᱫᱚ ᱥᱤᱵ ᱠᱟᱱ ᱜᱮᱭᱟᱭ᱾ ᱢᱮᱱᱠᱷᱟᱱ ᱱᱚᱣᱟ ᱠᱟᱛᱷᱟ ᱫᱚ ᱮᱠᱟᱞ ᱜᱮ ᱮᱲᱮ ᱜᱮᱭᱟ᱾ ᱛᱚᱵᱮ ᱡᱩᱫᱤ ᱱᱚᱣᱟ ᱠᱟᱛᱷᱟ ᱵᱟᱰᱟᱭ ᱥᱟᱱᱟᱭᱮᱫ ᱵᱚᱱᱟ ᱡᱮ ᱪᱮᱫ ᱞᱮᱠᱟᱨᱮ ᱢᱟᱨᱟᱝ ᱵᱩᱨᱩ ᱠᱷᱚᱱ ᱢᱟᱦᱟᱫᱮᱵ, ᱢᱟᱦᱟᱫᱮᱵ ᱠᱷᱚᱱ ᱥᱤᱵ ᱥᱮᱫ ᱪᱟᱞᱟᱜ ᱠᱟᱱᱟ, ᱥᱮ ᱱᱚᱣᱟ ᱦᱩᱭᱮᱱᱟ ᱮᱛᱚᱦᱚᱵ ᱠᱷᱚᱱᱟᱜ, ᱛᱚᱵᱮ ᱱᱚᱣᱟ ᱵᱷᱤᱰᱤᱭᱳ ᱯᱩᱨᱟᱹ ᱵᱚᱱ ᱧᱮᱞ ᱢᱟ᱾ ᱛᱚᱵᱮ ᱥᱟᱱᱟᱢ ᱠᱷᱚᱱ ᱞᱟᱦᱟ ᱫᱚ ᱟᱵᱚ ᱫᱚ ᱢᱟᱨᱟᱝ ᱵᱩᱨᱩ ᱜᱮᱵᱚᱱ ᱵᱚᱸᱜᱟᱣᱟᱭ ᱠᱟᱱ ᱛᱟᱦᱮᱱᱟ, ᱟᱨ ᱱᱤᱛ ᱦᱚᱸ ᱩᱱᱤ ᱵᱚᱱ ᱵᱚᱸᱜᱟᱣᱟᱭ ᱠᱟᱱᱟ᱾ ᱟᱨ ᱪᱮᱫᱟᱜ ᱥᱮ ᱢᱟᱨᱟᱝ ᱵᱩᱨᱩ ᱫᱚ ᱟᱵᱚ ᱡᱟᱦᱟᱸ ᱚᱠᱛᱮ ᱜᱮ, ᱡᱟᱦᱟᱱᱟᱜ ᱟᱠᱚᱴ ᱨᱮᱜᱮ, ᱡᱟᱦᱟᱱᱟᱜ ᱫᱩᱠ ᱨᱮᱜᱮ, ᱥᱟᱱᱟᱢ ᱠᱷᱚᱱ ᱞᱟᱦᱟᱨᱮ ᱩᱱᱤᱭᱟᱜ ᱧᱩᱛᱩᱢ ᱜᱮᱵᱚᱱ ᱧᱩᱢ ᱛᱟᱦᱮᱱᱟ ᱟᱨ ᱩᱱᱤ ᱧᱩᱛᱩᱢ ᱛᱮᱜᱮ ᱵᱚᱱ ᱵᱚᱸᱜᱟᱭ ᱛᱟᱦᱮᱱᱟ᱾ ᱟᱨ ᱟᱵᱚ ᱥᱩᱠ ᱥᱟᱱᱛᱤ ᱵᱚᱱ ᱧᱟᱢ ᱛᱟᱦᱮᱱᱟ ᱟᱨ ᱥᱟᱱᱟᱢ ᱫᱩᱠ ᱨᱮ ᱩᱱᱤ ᱫᱩᱜ ᱫᱟᱨᱟᱢ ᱵᱚᱱ ᱛᱟᱦᱮᱱᱟ᱾ ᱥᱟᱱᱟᱢ ᱟᱵᱚᱣᱟᱜ ᱠᱚᱥᱴᱚ, ᱟᱵᱚᱣᱟᱜ ᱛᱟᱠᱞᱤᱯ ᱥᱟᱱᱟᱢ ᱩᱱᱤ ᱪᱟᱵᱟᱭ ᱛᱟᱦᱮᱱᱟ᱾ ᱡᱟᱦᱟᱱᱟᱜ ᱵᱚᱸᱜᱟ ᱵᱩᱨᱩ ᱨᱮᱜᱮ ᱩᱱᱤ ᱧᱩᱛᱩᱢ ᱛᱮᱵᱚᱱ ᱵᱚᱸᱜᱟ ᱞᱟᱦᱟᱭᱟ, ᱚᱱᱟ ᱛᱟᱭᱚᱢ ᱜᱮ ᱟᱵᱚᱨᱮᱱ ᱦᱟᱯᱲᱟᱢ ᱠᱚᱵᱚᱱ ᱮᱢᱟ ᱠᱚᱣᱟ᱾ ᱡᱟᱦᱮᱨ ᱨᱮᱦᱚᱸ ᱩᱱᱤ ᱧᱩᱛᱩᱢ ᱛᱮᱵᱚᱱ ᱵᱚᱸᱜᱟ ᱞᱟᱦᱟᱭᱟ, ᱚᱱᱟ ᱛᱟᱭᱚᱢ ᱜᱮ ᱡᱟᱦᱮᱨ ᱮᱨᱟ ᱟᱨ ᱢᱚᱬᱮ ᱠᱚ ᱛᱩᱨᱩᱭ ᱠᱚ, ᱥᱟᱱᱟᱢ ᱡᱟᱭᱜᱟ ᱨᱮᱜᱮ᱾ ᱛᱚᱵᱮ ᱩᱱᱤ ᱫᱚ ᱟᱵᱚ ᱞᱟᱹᱜᱤᱫ ᱫᱚ ᱥᱟᱱᱟᱢ ᱠᱷᱚᱱ ᱞᱟᱹᱴᱩ ᱫᱮᱵᱛᱟ, ᱥᱟᱱᱟᱢ ᱠᱷᱚᱱ ᱥᱮᱬᱟ ᱵᱚᱸᱜᱟ ᱠᱟᱱ ᱛᱟᱵᱚᱱᱟᱭ᱾ ᱟᱨ ᱚᱱᱟ ᱛᱮᱜᱮ ᱟᱵᱚ ᱫᱚ ᱩᱱᱤ ᱫᱚ ᱢᱟᱨᱟᱝ ᱵᱩᱨᱩ ᱵᱚᱱ ᱢᱮᱛᱟᱭ ᱛᱟᱦᱮᱱᱟ, ᱥᱮ ᱥᱮᱫᱟᱭ ᱠᱷᱚᱱ ᱵᱚᱱ ᱢᱮᱱ ᱟᱹᱜᱩᱭᱮᱫᱮ ᱠᱟᱱᱟ᱾ ᱛᱚᱵᱮ ᱱᱚᱰᱮ ᱦᱮᱡ ᱮᱱᱟ ᱠᱟᱛᱷᱟ ᱫᱤᱠᱩᱣᱟᱜ᱾ ᱛᱚ ᱫᱤᱠᱩ ᱫᱚ, ᱩᱱᱤ ᱫᱚ ᱥᱤᱵ ᱫᱚ ᱟᱠᱚᱨᱮᱱ ᱫᱮᱵᱚ ᱠᱟ ᱫᱮᱵ ᱢᱟᱦᱟᱫᱮᱵ ᱠᱚ ᱢᱮᱛᱟᱭ ᱛᱟᱦᱮᱱᱟ᱾ ᱛᱚᱵᱮ ᱵᱟᱰᱟᱭ ᱜᱮᱭᱟᱵᱚᱱ, ᱟᱹᱰᱤ ᱫᱤᱱ ᱠᱷᱚᱱ ᱜᱮ ᱟᱵᱚ ᱴᱷᱮᱱ ᱡᱟᱦᱟᱸᱭ ᱠᱚ ᱦᱤᱡᱩᱜ ᱛᱟᱦᱮᱱᱟ ᱫᱤᱠᱩ, ᱩᱱᱠᱩ ᱫᱚ ᱟᱵᱚ ᱫᱚᱵᱚᱱ ᱫᱟᱨᱟᱢ ᱠᱚ ᱛᱟᱦᱮᱱᱟ, ᱥᱟᱹᱜᱩᱱ ᱫᱟᱨᱟᱢ ᱠᱚ ᱛᱟᱦᱮᱱ ᱵᱚᱱ, ᱜᱟᱛᱮ ᱠᱚ ᱛᱟᱦᱮᱱᱟᱵᱚᱱ᱾ ᱛᱚᱵᱮ ᱚᱱᱠᱟ ᱜᱮ ᱟᱹᱫᱤᱵᱟᱹᱥᱤ ᱟᱨ ᱫᱤᱠᱩ ᱛᱟᱞᱟᱨᱮ ᱟᱹᱰᱤ ᱡᱟᱹᱥᱛᱤ ᱜᱟᱛᱮ ᱦᱩᱭᱩᱜ ᱠᱟᱱ ᱛᱟᱦᱮᱱᱟ᱾ ᱜᱟᱛᱮ ᱜᱟᱛᱮ ᱛᱮ ᱫᱤᱠᱩ ᱫᱚᱠᱚ ᱢᱮᱱᱮᱫ ᱛᱟᱦᱮᱸᱫ, "ᱟᱞᱮ ᱫᱚ ᱢᱟᱦᱟᱫᱮᱵ ᱞᱮ ᱢᱟᱱᱟᱣᱮᱭᱟ, ᱱᱩᱭ ᱥᱤᱵ ᱫᱚᱭ ᱢᱟᱦᱟᱫᱮᱵ ᱠᱟᱱ ᱛᱟᱞᱮᱭᱟ᱾" ᱟᱨ ᱡᱚᱠᱷᱚᱱ ᱩᱱᱠᱩ ᱥᱟᱱᱛᱟᱞ ᱥᱮ ᱟᱹᱫᱤᱵᱟᱹᱥᱤ ᱠᱚᱲᱟᱣᱟᱜ ᱢᱚᱪᱟ ᱠᱷᱚᱱ ᱠᱚ ᱟᱸᱡᱚᱢ ᱠᱮᱜᱼᱟ ᱡᱮ ᱟᱞᱮ ᱫᱚ ᱢᱟᱨᱟᱝ ᱵᱩᱨᱩ ᱞᱮ ᱢᱟᱱᱟᱣᱮᱫᱮ ᱠᱟᱱᱟ, ᱢᱟᱨᱟᱝ ᱵᱩᱨᱩ ᱞᱮ ᱵᱚᱸᱜᱟᱣᱟᱭᱟ, ᱛᱚᱠᱷᱚᱱ ᱩᱱᱠᱩ ᱱᱚᱣᱟ ᱠᱚ ᱢᱮᱱ ᱠᱮᱜᱼᱟ ᱡᱮ ᱱᱩᱭ ᱦᱚᱸᱛᱚ ᱟᱯᱮᱨᱮᱱ ᱢᱟᱦᱟᱫᱮᱵ ᱠᱟᱱ ᱜᱮᱭᱟ, ᱢᱟᱨᱟᱝ ᱵᱩᱨᱩ᱾ ᱢᱟᱱᱮ ᱥᱟᱱᱟᱢ ᱥᱚᱢᱚᱭ ᱩᱱᱤ ᱥᱮᱬᱟ ᱵᱚᱸᱜᱟ ᱠᱟᱱ ᱛᱟᱯᱮᱭᱟᱭ᱾ ᱛᱚᱵᱮ ᱱᱩᱭ ᱜᱮᱛᱚ ᱟᱯᱮᱨᱮᱱ ᱫᱚ ᱢᱟᱦᱟᱫᱮᱵ ᱫᱚ, ᱥᱟᱱᱟᱢ ᱠᱷᱚᱱ ᱞᱟᱹᱴᱩ ᱫᱮᱵᱛᱟ ᱫᱚ ᱱᱩᱭ ᱜᱮᱛᱚ᱾ ᱟᱨ ᱟᱞᱮᱨᱮᱱ ᱫᱚ ᱥᱤᱵ ᱠᱟᱱᱟᱭ ᱢᱟᱦᱟᱫᱮᱵ ᱫᱚ, ᱟᱯᱮᱨᱮᱱ ᱫᱚ ᱢᱟᱨᱟᱝ ᱵᱩᱨᱩ ᱜᱮ ᱢᱟᱦᱟᱫᱮᱵ ᱟᱨ ᱟᱞᱮᱨᱮᱱ ᱫᱚ ᱥᱤᱵ ᱜᱮ ᱢᱟᱦᱟᱫᱮᱵ᱾ ᱛᱚᱵᱮ ᱱᱚᱝᱠᱟ ᱱᱚᱝᱠᱟ ᱛᱮ ᱩᱱᱠᱩ ᱡᱚᱠᱷᱚᱱ ᱠᱚ ᱜᱟᱛᱮᱭᱮᱱᱟ, ᱛᱚ ᱜᱟᱛᱮ ᱜᱟᱛᱮ ᱛᱮ ᱟᱹᱰᱤ ᱡᱟᱹᱥᱛᱤ ᱠᱚ ᱜᱟᱛᱮᱭᱮᱱᱟ᱾ ᱟᱨ ᱵᱚᱱ ᱵᱟᱰᱟᱭ ᱜᱮᱭᱟ ᱡᱮ ᱥᱟᱱᱛᱟᱲ ᱠᱚᱫᱚ, ᱟᱹᱫᱤᱵᱟᱹᱥᱤ ᱠᱚᱫᱚ ᱫᱤᱠᱩ ᱠᱚᱣᱟᱜ ᱠᱟᱛᱷᱟ ᱨᱮᱫᱚ ᱟᱹᱰᱤ ᱡᱟᱹᱥᱛᱤ ᱠᱚ ᱵᱷᱩᱞᱟᱹᱣ ᱜᱚᱫᱚᱜᱼᱟ᱾ ᱟᱨ ᱟᱹᱰᱤ ᱡᱟᱹᱥᱛᱤ ᱠᱚ ᱵᱷᱩᱞᱟᱹᱜ ᱛᱮ ᱩᱱᱠᱩ ᱡᱟᱦᱟᱱᱟᱜ ᱠᱚ ᱨᱚᱲᱟ, ᱚᱱᱛᱮ ᱜᱮ ᱱᱩᱠᱩ ᱟᱸᱡᱚᱢ ᱥᱟᱱᱟ ᱠᱚᱣᱟ ᱟᱨ ᱩᱱᱠᱩ ᱥᱮᱫ ᱜᱮ ᱥᱮᱱᱚᱜ ᱦᱚᱸ ᱥᱟᱱᱟ ᱠᱚᱣᱟ᱾ ᱛᱚᱵᱮ ᱱᱚᱝᱠᱟ ᱱᱚᱝᱠᱟ ᱛᱮ ᱩᱱᱠᱩ ᱫᱚᱠᱚ ᱢᱮᱱ ᱠᱮᱜᱼᱟ, ᱟᱯᱮ ᱦᱚᱸ ᱢᱟᱨᱟᱝ ᱵᱩᱨᱩ ᱢᱟᱦᱟᱫᱮᱵ ᱯᱮ ᱢᱮᱛᱟᱭ ᱠᱟᱱᱟ ᱟᱨ ᱟᱞᱮ ᱦᱚᱸ ᱥᱤᱵ ᱫᱚ ᱢᱟᱦᱟᱫᱮᱵ ᱜᱮᱞᱮ ᱢᱮᱛᱟᱭ ᱠᱟᱱᱟ᱾ ᱚᱱᱟ ᱨᱮᱱᱟᱜ ᱢᱚᱛᱞᱚᱵ ᱱᱚᱣᱟ ᱠᱟᱱᱟ ᱡᱮ ᱵᱟᱱᱟᱨ ᱜᱮᱠᱤᱱ ᱢᱤᱫ ᱜᱮᱭᱟ᱾ ᱟᱨ ᱜᱟᱛᱮ ᱠᱚ, ᱤᱧ ᱱᱚᱣᱟ ᱦᱚᱸᱧ ᱞᱟᱹᱭ ᱛᱚᱨᱟᱭᱟ ᱡᱮ ᱟᱹᱰᱤᱜᱟᱱ ᱡᱟᱦᱟᱸ ᱵᱤᱫᱮᱥ ᱠᱷᱚᱡ ᱠᱚ ᱦᱮᱡ ᱞᱮᱱᱟ, ᱡᱟᱦᱟᱸᱭ ᱤᱝᱨᱮᱡᱽ ᱚᱯᱷᱤᱥᱟᱨ ᱠᱚ ᱟᱨ ᱤᱝᱨᱮᱡᱽ ᱚᱱᱚᱞᱤᱭᱟᱹ ᱠᱚ, ᱩᱱᱠᱩ ᱠᱚᱦᱚᱸ ᱱᱚᱣᱟ ᱠᱟᱛᱷᱟ ᱠᱚ ᱚᱞ ᱠᱟᱜᱼᱟ ᱡᱮ ᱢᱟᱨᱟᱝ ᱵᱩᱨᱩ ᱨᱮᱱᱟᱜ ᱢᱟᱱᱮ ᱫᱚ ᱦᱟᱭᱮᱥᱴ ᱢᱟᱣᱩᱱᱴᱮᱱ, ᱞᱟᱹᱴᱩ ᱵᱩᱨᱩ᱾ ᱟᱨ ᱚᱱᱟ ᱨᱮᱱᱟᱜ ᱢᱟᱱᱮ ᱱᱚᱣᱟ ᱦᱚᱸᱠᱚ ᱚᱞ ᱠᱟᱜᱼᱟ ᱡᱮ ᱥᱟᱱᱟᱢ ᱠᱷᱚᱱ ᱞᱟᱹᱴᱩ ᱫᱮᱣᱛᱟ᱾ ᱛᱚ ᱚᱱᱠᱟ ᱚᱱᱠᱟᱛᱮ ᱫᱤᱠᱩ ᱠᱚᱣᱟᱜ ᱠᱟᱛᱷᱟ ᱨᱮᱜᱮ ᱠᱚ ᱥᱮᱱᱚᱜ ᱠᱟᱱ ᱛᱟᱦᱮᱱ ᱛᱮ ᱪᱮᱫ ᱪᱤᱠᱟᱹᱭᱮᱱᱟ? ᱛᱟᱭᱚᱢ ᱛᱮᱫᱚ ᱟᱵᱚᱨᱮᱱ ᱥᱟᱱᱛᱟᱞ ᱠᱚᱦᱚᱸ, ᱟᱹᱫᱤᱵᱟᱹᱥᱤ ᱠᱚᱦᱚᱸ ᱟᱠᱚᱣᱟᱜ ᱢᱚᱱᱫᱤᱨ ᱛᱮ, ᱫᱤᱠᱩᱣᱟᱜ ᱢᱚᱱᱫᱤᱨ ᱛᱮ ᱥᱤᱵ ᱯᱩᱡᱟᱹ ᱥᱮᱱᱚᱜ ᱠᱚ ᱫᱷᱩᱨᱟᱹᱣ ᱮᱱᱟ᱾ ᱪᱮᱫᱟᱜ ᱥᱮ ᱩᱱᱠᱩ ᱱᱚᱣᱟ ᱠᱚ ᱵᱩᱡᱷᱟᱹᱣ ᱠᱮᱫ ᱠᱚᱣᱟ ᱡᱮ ᱟᱯᱮ ᱨᱮᱱ ᱟᱨ ᱟᱞᱮ ᱨᱮᱱ ᱵᱟᱱᱟᱨ ᱫᱚᱠᱤᱱ ᱢᱤᱫ ᱜᱮᱭᱟ᱾ ᱟᱨ ᱥᱮᱫᱟᱭ ᱫᱚ ᱟᱵᱚᱨᱮᱱ ᱟᱹᱫᱤᱵᱟᱹᱥᱤ ᱠᱚ, ᱥᱟᱱᱛᱟᱞ ᱠᱚ, ᱡᱚᱠᱷᱚᱱ ᱫᱤᱠᱩ ᱠᱚ ᱦᱤᱡᱩᱜ ᱠᱟᱱ ᱛᱟᱦᱮᱱᱟ ᱟᱨ ᱫᱤᱠᱩ ᱡᱚᱠᱷᱚᱱ ᱥᱟᱱᱛᱟᱞ ᱥᱟᱞᱟᱜ ᱢᱤᱫ ᱜᱮᱭᱟ ᱵᱚ ᱢᱮᱱᱛᱮ ᱠᱚ ᱨᱚᱲᱮᱫ ᱛᱟᱦᱮᱱᱟ, ᱛᱚ ᱟᱹᱰᱤ ᱨᱟᱹᱥᱠᱟᱹ ᱠᱚ ᱵᱩᱡᱷᱟᱹᱣᱮᱫ ᱛᱟᱦᱮᱱᱟ ᱡᱮ ᱥᱟᱱᱟᱢ ᱜᱮᱛᱚ ᱵᱚᱱ ᱢᱤᱫ ᱜᱮᱭᱟ, ᱤᱱᱤ ᱵᱚᱸᱜᱟ ᱜᱮᱵᱚᱱ ᱢᱟᱱᱟᱣᱮ ᱛᱟᱦᱮᱱᱟ᱾ ᱛᱚ ᱟᱹᱰᱤ ᱨᱟᱹᱥᱠᱟᱹ ᱠᱚ ᱵᱩᱡᱷᱟᱹᱣ ᱠᱮᱫ ᱛᱮ ᱩᱱᱠᱩᱣᱟᱜ ᱢᱚᱱᱫᱤᱨ ᱛᱮ ᱵᱚᱸᱜᱟ ᱪᱟᱞᱟᱣ ᱠᱚ ᱫᱷᱩᱨᱟᱹᱣ ᱮᱱᱟ᱾ ᱟᱫᱚ ᱩᱱ ᱠᱷᱚᱱ ᱜᱮ ᱩᱱᱠᱩ ᱠᱚ ᱢᱮᱱᱟ, ᱟᱞᱮ ᱦᱚᱸ ᱢᱚᱦᱟᱫᱮᱵ ᱜᱮᱞᱮ ᱯᱩᱡᱟᱹᱣᱟᱭ ᱛᱟᱦᱮᱱᱟ, ᱢᱟᱨᱟᱝ ᱵᱩᱨᱩ ᱫᱚ ᱢᱚᱦᱟᱫᱮᱵ ᱠᱟᱱ ᱜᱮ᱾ ᱟᱫᱚ ᱪᱤᱠᱟᱹᱭᱮᱱᱟ, ᱢᱟᱨᱟᱝ ᱵᱩᱨᱩ ᱠᱷᱚᱱ ᱢᱚᱦᱟᱫᱮᱵ ᱥᱮᱫ ᱪᱟᱞᱟᱣ ᱮᱱᱟ, ᱟᱨ ᱢᱚᱦᱟᱫᱮᱵ ᱠᱷᱚᱱ ᱟᱫᱚ ᱥᱤᱵ ᱵᱚᱸᱜᱟ ᱠᱚ ᱫᱷᱩᱨᱟᱹᱣ ᱮᱱᱟ᱾ ᱟᱫᱚ ᱵᱟᱹᱭ ᱵᱟᱹᱭ ᱛᱮ ᱪᱤᱠᱟᱹᱭᱮᱱᱟ, ᱟᱵᱚᱣᱟᱜ ᱡᱟᱦᱟᱸ ᱥᱮᱫᱟᱭ ᱥᱮᱨᱮᱧ ᱡᱟᱦᱟᱸ ᱛᱟᱦᱮᱸ ᱠᱟᱱᱟ, ᱡᱟᱦᱟᱸ ᱥᱮᱨᱮᱧ ᱨᱮ ᱢᱟᱨᱟᱝ ᱵᱩᱨᱩᱣᱟᱜ ᱧᱩᱛᱩᱢ ᱛᱟᱦᱮᱸ ᱠᱟᱱᱟ, ᱚᱱᱟ ᱨᱮᱦᱚᱸ ᱟᱫᱚ ᱢᱚᱦᱟᱫᱮᱵ ᱠᱚ ᱧᱩᱢ ᱠᱮᱜᱼᱟ᱾ ᱪᱮᱫᱟᱜ ᱥᱮ ᱩᱱᱠᱩ ᱠᱚ ᱵᱩᱡᱷᱟᱹᱣ ᱦᱚᱪᱚ ᱠᱮᱫ ᱠᱚᱣᱟ, ᱱᱚᱣᱟ ᱠᱟᱛᱷᱟ ᱠᱚ ᱩᱱᱠᱩ ᱠᱚ ᱵᱩᱡᱷᱟᱹᱣ ᱦᱚᱪᱚᱭᱮᱱᱟ ᱫᱤᱠᱩ ᱴᱷᱮᱱ, ᱡᱮ ᱟᱯᱮ ᱨᱮᱱ ᱡᱟᱦᱟᱸᱭ ᱢᱟᱨᱟᱝ ᱵᱩᱨᱩ ᱠᱟᱱᱟᱭ, ᱩᱱᱤ ᱫᱚ ᱢᱚᱦᱟᱫᱮᱵ ᱠᱟᱱ ᱜᱮᱭᱟᱭ᱾ ᱟᱨ ᱟᱵᱚ ᱵᱚᱱ ᱵᱟᱲᱟᱭ ᱜᱮᱭᱟ, ᱩᱱ ᱡᱚᱦᱚᱜ ᱫᱚ ᱟᱵᱚᱣᱟᱜ ᱟᱛᱳ ᱨᱮ ᱟᱵᱚᱣᱟᱜ ᱥᱟᱥᱚᱱ ᱦᱩᱭᱩᱜ ᱠᱟᱱ ᱛᱟᱦᱮᱱᱟ᱾ ᱛᱚ ᱩᱱ ᱜᱷᱟᱹᱲᱤᱡ ᱩᱱᱠᱩ ᱦᱚᱸ ᱟᱵᱚ ᱥᱟᱶ ᱛᱮᱜᱮ ᱥᱟᱱᱟᱢᱟᱜ ᱠᱚ ᱠᱟᱹᱢᱤᱭᱮᱫ ᱛᱟᱦᱮᱱᱟ᱾ ᱟᱨ ᱟᱵᱚ ᱡᱮᱢᱚᱱ ᱜᱟᱹᱭ ᱡᱟᱜᱟᱣ, ᱫᱚᱝ ᱞᱟᱜᱽᱲᱮ, ᱵᱟᱦᱟ ᱥᱚᱦᱨᱟᱭ ᱨᱮᱦᱚᱸ ᱠᱚ ᱥᱩᱨᱩᱜ ᱠᱟᱱ ᱛᱟᱦᱮᱱᱟᱠᱚ᱾ ᱟᱨ ᱩᱱᱠᱩ ᱟᱵᱚᱣᱟᱜ ᱥᱟᱥᱚᱱ ᱵᱮᱵᱚᱥᱛᱷᱟ ᱨᱮᱠᱚ ᱪᱟᱞᱟᱜ ᱠᱟᱱ ᱛᱟᱦᱮᱸᱫ ᱛᱮ ᱟᱵᱚ ᱩᱱᱠᱩ ᱪᱩᱯᱩᱫ ᱪᱟᱣᱞᱮ ᱠᱚᱦᱚᱸ ᱵᱚᱱ ᱠᱚᱭᱮᱫ ᱠᱚ ᱛᱟᱦᱮᱱᱟ, ᱡᱟᱦᱮᱨ ᱛᱷᱟᱱ, ᱢᱟᱹᱡᱷᱤ ᱛᱷᱟᱱ ᱟᱨ ᱟᱵᱚᱣᱟᱜ ᱫᱷᱚᱨᱚᱢ ᱡᱟᱭᱜᱟ ᱨᱮ ᱵᱚᱸᱜᱟ ᱵᱩᱨᱩᱭ ᱞᱟᱹᱜᱤᱫ ᱛᱮ᱾ ᱛᱚᱵᱮ ᱩᱱᱨᱮ ᱩᱱᱠᱩ ᱟᱵᱚᱣᱟᱜ ᱫᱷᱚᱨᱚᱢ ᱟᱠᱷᱲᱟ ᱨᱮᱦᱚᱸ ᱠᱚ ᱥᱩᱨᱩᱜ ᱠᱟᱱ ᱛᱟᱦᱮᱱᱟ ᱟᱨ ᱟᱵᱚᱣᱟᱜ ᱡᱟᱦᱟᱸ ᱥᱮᱨᱮᱧ ᱠᱚᱨᱮ, ᱚᱱᱟ ᱠᱚᱨᱮ ᱦᱚᱸ ᱟᱠᱚ ᱠᱚ ᱥᱮᱞᱮᱫᱚᱜ ᱠᱟᱱ ᱛᱟᱦᱮᱸᱫ, ᱥᱮᱨᱮᱧ ᱦᱚᱸᱠᱚ ᱥᱮᱨᱮᱧᱮᱫ ᱛᱟᱦᱮᱱᱟ᱾ ᱢᱮᱱᱠᱷᱟᱱ ᱟᱵᱚ ᱢᱟ ᱱᱚᱣᱟ ᱢᱟ ᱥᱮᱫᱟᱭ ᱠᱷᱚᱱ ᱜᱮ ᱦᱮᱣᱟ ᱢᱮᱱᱟᱜ ᱛᱟᱵᱚᱱ ᱡᱮ ᱩᱱᱠᱩᱣᱟᱜ ᱯᱟᱹᱨᱥᱤ ᱛᱮᱜᱮ ᱟᱵᱚ ᱨᱚᱲ ᱥᱟᱱᱟ ᱵᱚᱱᱟ, ᱥᱮ ᱩᱱᱠᱩ ᱡᱟᱦᱟᱸ ᱠᱚ ᱢᱮᱱᱟ ᱩᱱᱠᱩ ᱞᱮᱠᱟ ᱜᱮᱵᱚᱱ ᱥᱮᱱᱚᱜᱼᱟ᱾ ᱛᱚᱵᱮ ᱟᱵᱚ ᱱᱤᱛᱚᱜ ᱦᱚᱸ ᱟᱵᱚ ᱟᱛᱳ ᱨᱮ ᱫᱤᱠᱩ ᱠᱚ ᱦᱤᱡᱩᱜᱼᱟ, ᱛᱚ ᱟᱵᱚ ᱫᱚ ᱱᱚᱝᱠᱟᱱᱟᱜ ᱯᱟᱹᱨᱥᱤ ᱛᱮ ᱨᱚᱲ ᱥᱟᱱᱟ ᱵᱚᱱᱟ ᱡᱮᱢᱚᱱ ᱩᱱᱠᱩ ᱠᱚ ᱵᱩᱡᱷᱟᱹᱣᱟ᱾ ᱛᱚ ᱟᱵᱚ ᱩᱱ ᱜᱷᱟᱹᱲᱤᱡ ᱱᱚᱝᱠᱟᱱᱟᱜ ᱯᱟᱹᱨᱥᱤ ᱛᱮ ᱩᱱ ᱜᱷᱟᱹᱲᱤᱡ ᱵᱚ ᱥᱮᱨᱮᱧ ᱠᱮᱜᱼᱟ ᱡᱮ ᱡᱮᱢᱚᱱ ᱩᱱᱠᱩ ᱠᱚ ᱵᱩᱡᱷᱟᱹᱣ᱾ ᱛᱚᱵᱮ ᱩᱱᱨᱮ ᱟᱵᱚᱨᱮᱱ ᱟᱹᱫᱤᱵᱟᱹᱥᱤ ᱠᱚ, ᱟᱵᱚᱨᱮᱱ ᱥᱟᱱᱛᱟᱞ ᱠᱚ, ᱦᱟᱯᱲᱟᱢ ᱠᱚ ᱫᱤᱠᱩ ᱛᱮᱜᱮ ᱠᱚ ᱥᱮᱨᱮᱧ ᱞᱮᱜᱼᱟ᱾ ᱟᱨ ᱩᱱᱨᱮ ᱢᱟᱨᱟᱝ ᱵᱩᱨᱩ ᱵᱚᱫᱚᱞ ᱛᱮ ᱢᱟᱦᱟᱫᱮᱵ ᱜᱮᱠᱚ ᱨᱚᱲ ᱞᱮᱜᱼᱟ, ᱧᱩᱢ ᱞᱮᱜᱼᱟ᱾ ᱪᱮᱫᱟᱜ ᱥᱮ ᱩᱱᱠᱩ ᱱᱚᱣᱟ ᱠᱚ ᱵᱩᱡᱷᱟᱹᱣ ᱦᱚᱪᱚ ᱟᱠᱟᱫ ᱠᱚ ᱛᱟᱦᱮᱱᱟ ᱡᱮ ᱟᱯᱮ ᱨᱮᱱ ᱢᱟᱨᱟᱝ ᱵᱩᱨᱩ ᱫᱚ ᱢᱟᱦᱟᱫᱮᱵ ᱠᱟᱱ ᱜᱮᱭᱟ᱾ ᱛᱚ ᱱᱚᱝᱠᱟ ᱠᱟᱛᱮ ᱟᱵᱚᱣᱟᱜ ᱥᱮᱨᱮᱧ ᱨᱮ ᱢᱟᱦᱟᱫᱮᱵᱟᱜ ᱧᱩᱛᱩᱢ ᱦᱮᱡ ᱮᱱᱟ᱾ ᱢᱟᱱᱮ ᱚᱱᱟ ᱥᱮᱨᱮᱧ ᱨᱮᱫᱚ ᱢᱟᱲᱟᱝ ᱫᱚ ᱢᱟᱨᱟᱝ ᱵᱩᱨᱩᱣᱟᱜ ᱧᱩᱛᱩᱢ ᱛᱟᱦᱮᱸ ᱠᱟᱱᱟ ᱟᱨ ᱛᱟᱭᱚᱢ ᱛᱮ ᱢᱟᱦᱟᱫᱮᱵᱟᱜ ᱧᱩᱛᱩᱢ ᱦᱮᱡ ᱮᱱᱟ᱾ ᱪᱮᱫᱟᱜ ᱥᱮ ᱵᱟᱱᱟᱨ ᱠᱚ ᱥᱚᱲᱮ ᱢᱤᱫ ᱠᱮᱫ ᱠᱤᱱᱟ ᱟᱨ ᱥᱚᱲᱮ ᱢᱤᱫ ᱠᱟᱛᱮ ᱵᱟᱱᱟᱨ ᱞᱟᱹᱜᱤᱫ ᱜᱮ ᱢᱟᱦᱟᱫᱮᱵ ᱠᱟᱛᱷᱟ ᱜᱮᱠᱚ ᱨᱚᱲᱮᱫ ᱛᱟᱦᱮᱸᱱᱟ, ᱢᱟᱦᱟᱫᱮᱵ ᱟᱹᱲᱟᱹ ᱜᱮᱠᱚ ᱵᱮᱵᱚᱦᱟᱨᱮᱫ ᱛᱟᱦᱮᱸᱱᱟ᱾ ᱛᱚ ᱱᱚᱝᱠᱟ ᱠᱟᱛᱮ ᱟᱵᱚᱣᱟᱜ ᱥᱮᱨᱮᱧ ᱨᱮ ᱢᱟᱦᱟᱫᱮᱵ ᱠᱟᱛᱷᱟ ᱦᱮᱡ ᱮᱱᱟ᱾ ᱟᱫᱚ ᱢᱟᱥᱮ ᱟᱯᱮ ᱵᱩᱡᱷᱟᱹᱣ ᱛᱟᱵᱚᱱ ᱯᱮ ᱡᱮ ᱱᱤᱛᱚᱜ ᱱᱩᱠᱩ ᱫᱤᱠᱩ ᱠᱚ ᱱᱚᱣᱟ ᱠᱟᱛᱷᱟ ᱠᱚ ᱞᱟᱹᱭᱮᱜᱼᱟ ᱡᱮ ᱟᱯᱮᱭᱟᱜ ᱥᱮᱨᱮᱧ ᱨᱮ ᱢᱟᱦᱟᱫᱮᱵ ᱢᱮᱱᱟᱜᱼᱟ, ᱟᱯᱮᱭᱟᱜ ᱠᱟᱹᱦᱱᱤ ᱨᱮ ᱢᱟᱦᱟᱫᱮᱵ ᱢᱮᱱᱟᱜᱼᱟ, ᱢᱟᱱᱮ ᱟᱯᱮ ᱫᱚ ᱥᱤᱵ ᱯᱮ ᱢᱟᱱᱟᱣᱮ ᱛᱟᱦᱮᱱᱟ᱾ ᱛᱚᱵᱮ ᱪᱮᱫ ᱱᱚᱣᱟ ᱩᱱᱟᱹᱜ ᱢᱟᱨᱟᱝ ᱠᱟᱹᱦᱱᱤ ᱡᱟᱦᱟᱸ ᱵᱚ ᱨᱚᱲ ᱠᱮᱜᱼᱟ ᱱᱤᱛᱚᱜ, ᱱᱚᱣᱟᱛᱮ ᱱᱚᱣᱟ ᱵᱩᱡᱷᱟᱹᱜ ᱠᱟᱱᱟ ᱡᱮ ᱟᱵᱚ ᱫᱚ ᱥᱤᱵ ᱵᱚ ᱢᱟᱱᱟᱣᱮ ᱛᱟᱦᱮᱱᱟ, ᱥᱤᱵ ᱵᱚ ᱢᱟᱱᱟᱣᱮ ᱛᱟᱦᱮᱱᱟ? ᱵᱟᱝ, ᱟᱵᱚ ᱫᱚ ᱥᱤᱵ ᱫᱚ ᱵᱟᱵᱚᱱ ᱢᱟᱱᱟᱣᱮᱭᱟ, ᱟᱵᱚ ᱫᱚ ᱢᱟᱨᱟᱝ ᱵᱩᱨᱩ ᱜᱮ᱾ ᱢᱮᱱᱠᱷᱟᱱ ᱥᱮᱫᱟᱭ ᱨᱮ ᱟᱵᱚ ᱠᱚ ᱯᱷᱮᱨᱟᱣ ᱦᱚᱪᱚ ᱟᱠᱟᱫ ᱵᱚᱱᱟ, ᱢᱮᱱᱠᱷᱟᱱ ᱱᱤᱛ ᱟᱨᱦᱚᱸ ᱟᱹᱨᱩ ᱯᱷᱮᱨᱟᱣ ᱦᱩᱭᱩᱜ ᱛᱟᱵᱚᱱᱟ᱾ ᱢᱮᱱᱠᱷᱟᱱ ᱟᱹᱰᱤᱜᱟᱱ ᱦᱚᱲ ᱱᱚᱣᱟ ᱠᱟᱛᱷᱟ ᱠᱚ ᱨᱚᱲ ᱛᱟᱦᱮᱱᱟ ᱡᱮ ᱡᱟᱦᱟᱸ ᱥᱮᱫᱟᱭ ᱨᱮ ᱡᱟᱦᱟᱸ ᱵᱟᱝᱞᱟ ᱛᱮ, ᱦᱤᱱᱫᱤ ᱛᱮ, ᱠᱷᱚᱨᱴᱷᱟ ᱛᱮ ᱡᱟᱦᱟᱸ ᱥᱮᱨᱮᱧ ᱵᱮᱱᱟᱣ ᱞᱮᱱᱟ, ᱚᱱᱟ ᱫᱚ ᱟᱹᱨᱩ ᱯᱷᱮᱨᱟᱣ ᱫᱚ ᱵᱟᱝ ᱞᱟᱹᱠᱛᱤ ᱠᱟᱱᱟ, ᱚᱱᱟ ᱫᱚ ᱵᱚᱸᱜᱟ ᱥᱮᱨᱮᱧ ᱠᱟᱱᱟ᱾ ᱢᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ, ᱱᱚᱣᱟ ᱫᱚ ᱵᱚᱸᱜᱟ ᱥᱮᱨᱮᱧ ᱠᱟᱱ ᱜᱮᱭᱟ, ᱢᱮᱱᱠᱷᱟᱱ ᱱᱚᱣᱟ ᱫᱚ ᱟᱵᱚᱨᱮᱱ ᱦᱟᱯᱲᱟᱢ ᱠᱚᱣᱟᱜ ᱢᱤᱫ ᱵᱷᱩᱞ ᱠᱟᱱᱟ᱾ ᱵᱷᱩᱞ ᱫᱚ ᱱᱚᱝᱠᱟ ᱠᱟᱱᱟ ᱡᱮ ᱩᱱᱠᱩ ᱥᱟᱞᱟᱜ ᱠᱚ ᱜᱟᱛᱮᱭᱮᱱᱟ ᱟᱨ ᱵᱟᱠᱚ ᱵᱩᱡᱷᱟᱹᱣ ᱫᱟᱲᱮᱭᱟᱫᱟ ᱡᱮ ᱪᱮᱫ ᱞᱮᱠᱟ ᱩᱱᱠᱩ ᱠᱚ ᱵᱮᱵᱷᱟᱨ ᱠᱮᱫ ᱠᱚᱣᱟ, ᱪᱮᱫ ᱞᱮᱠᱟ ᱩᱱᱠᱩ ᱠᱚ ᱟᱹᱪᱩ ᱠᱮᱫ ᱠᱚᱣᱟ᱾ ᱟᱫᱚ ᱤᱧᱟᱹᱜ ᱢᱮᱱ ᱫᱚ ᱱᱚᱣᱟ ᱜᱮ, ᱡᱩᱫᱤ ᱟᱵᱚ ᱟᱵᱚᱨᱮᱱ ᱵᱟᱵᱟ ᱛᱟᱠᱚ ᱵᱟᱝ ᱵᱩᱡᱷᱟᱹᱣ ᱛᱮ ᱟᱵᱚ ᱵᱟᱠᱚ ᱯᱟᱲᱦᱟᱣ ᱦᱚᱪᱚ ᱞᱮᱫ ᱵᱚᱱᱟ, ᱛᱚᱵᱮ ᱪᱮᱫ ᱟᱵᱚ ᱦᱚᱸ ᱟᱵᱚᱨᱮᱱ ᱜᱤᱫᱽᱨᱟᱹ ᱵᱟᱵᱚᱱ ᱯᱟᱲᱦᱟᱣ ᱦᱚᱪᱚ ᱠᱚᱣᱟ? ᱟᱵᱚ ᱢᱟ ᱱᱤᱛᱚᱜ ᱵᱚᱱ ᱵᱩᱡᱷᱟᱹᱣ ᱠᱮᱜᱼᱟ ᱡᱮ ᱯᱟᱲᱦᱟᱣ ᱦᱚᱪᱚ ᱫᱚᱨᱠᱟᱨ ᱠᱟᱱᱟ᱾ ᱚᱞ ᱯᱟᱲᱦᱟᱣ ᱫᱚ ᱱᱮᱛᱟᱨᱟᱜ ᱡᱤᱵᱚᱱ ᱞᱟᱹᱜᱤᱫ ᱟᱹᱰᱤ ᱫᱚᱨᱠᱟᱨ ᱜᱮᱭᱟ᱾ ᱱᱮᱛᱟᱨ ᱡᱩᱫᱤ ᱚᱞ ᱯᱟᱲᱦᱟᱣ ᱵᱟᱢ ᱛᱟᱦᱮᱱᱟ, ᱛᱚ ᱚᱠᱟ ᱡᱟᱭᱜᱟ ᱨᱮᱜᱮ ᱵᱟᱢ ᱛᱟᱦᱮᱸ ᱫᱟᱲᱮᱭᱟᱜᱼᱟ, ᱪᱮᱫ ᱦᱚᱸ ᱵᱟᱢ ᱵᱩᱡᱷᱟᱹᱣ ᱧᱟᱢ ᱫᱟᱲᱮᱭᱟᱜᱼᱟ᱾ ᱮᱱᱛᱮ ᱨᱮᱦᱚᱸ ᱡᱩᱫᱤ ᱱᱚᱣᱟ ᱵᱩᱡᱷᱟᱹᱣ ᱠᱟᱛᱮ ᱡᱩᱫᱤ ᱟᱵᱚᱨᱮᱱ ᱜᱤᱫᱽᱨᱟᱹ ᱵᱟᱵᱚᱱ ᱚᱞ ᱯᱟᱲᱦᱟᱣ ᱦᱚᱪᱚ ᱠᱚᱣᱟ, ᱛᱚᱵᱮ ᱟᱵᱚ ᱫᱚ ᱟᱹᱰᱤ ᱢᱟᱨᱟᱝ ᱵᱚᱱ ᱵᱷᱩᱞᱮᱜᱼᱟ᱾ ᱚᱱᱠᱟᱜᱮ ᱡᱩᱫᱤ ᱟᱵᱚ ᱵᱚᱱ ᱵᱩᱡᱷᱟᱹᱣ ᱠᱮᱜᱼᱟ ᱡᱮ ᱱᱚᱣᱟ ᱢᱟᱦᱟᱫᱮᱵ ᱥᱟᱵᱟᱫ ᱫᱚ, ᱢᱟᱦᱟᱫᱮᱵ ᱟᱹᱲᱟᱹ ᱫᱚ ᱩᱱᱠᱩ ᱵᱷᱩᱞ ᱛᱮ ᱚᱸᱰᱮ ᱠᱚ ᱵᱮᱵᱷᱟᱨ ᱦᱚᱪᱚ ᱞᱮᱫ ᱠᱚᱣᱟ ᱢᱟᱨᱟᱝ ᱵᱩᱨᱩ ᱵᱚᱫᱚᱞ ᱛᱮ, ᱛᱚᱵᱮ ᱡᱩᱫᱤ ᱚᱱᱟ ᱵᱟᱵᱚᱱ ᱟᱹᱨᱩ ᱯᱷᱮᱨᱟᱣᱟ, ᱵᱟᱵᱚᱱ ᱵᱚᱫᱚᱞ ᱨᱩᱣᱟᱹᱲᱟ, ᱛᱚᱵᱮ ᱟᱵᱚ ᱫᱚ ᱟᱹᱰᱤ ᱢᱟᱨᱟᱝ ᱵᱚ ᱵᱷᱩᱞᱮᱜᱼᱟ᱾ ᱛᱚ ᱚᱱᱟ ᱤᱭᱟᱹᱛᱮ ᱠᱩᱨᱩᱢᱩᱴᱩ ᱦᱩᱭᱩᱜᱼᱟ᱾ ᱮᱛᱚᱦᱚᱵ ᱨᱮᱫᱚ ᱟᱹᱰᱤᱜᱟᱱ ᱦᱚᱲ ᱱᱚᱣᱟ ᱠᱟᱛᱷᱟ ᱵᱟᱠᱚ ᱵᱟᱛᱟᱣᱟ, ᱢᱮᱱᱠᱷᱟᱱ ᱵᱟᱹᱭ ᱵᱟᱹᱭᱛᱮ, ᱵᱟᱹᱭ ᱵᱟᱹᱭᱛᱮ ᱥᱟᱱᱟᱢ ᱠᱚ ᱵᱩᱡᱷᱟᱹᱣ ᱟᱠᱚ ᱦᱩᱭᱩᱜᱼᱟ ᱟᱨ ᱵᱟᱹᱭ ᱵᱟᱹᱭᱛᱮ ᱚᱱᱟ ᱠᱚ ᱥᱮᱨᱮᱧ ᱠᱚ ᱥᱟᱱᱛᱟᱲᱤ ᱛᱮ ᱥᱟᱱᱟᱢ ᱛᱚᱨᱡᱚᱢᱟ ᱦᱩᱭᱩᱜᱼᱟ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱱᱚᱣᱟ ᱠᱚ ᱠᱟᱛᱷᱟ ᱡᱟᱦᱟᱸᱧ ᱞᱟᱹᱭ ᱠᱮᱫ ᱛᱟᱵᱚᱱᱟ, ᱚᱱᱟ ᱞᱩᱛᱩᱨ ᱨᱮ ᱨᱮᱵᱮᱫ ᱛᱟᱵᱚᱱ ᱯᱮ᱾ ᱟᱨ ᱡᱟᱦᱟᱸ ᱠᱟᱛᱷᱟ ᱡᱩᱫᱤ ᱵᱮᱥ ᱵᱟᱯᱮ ᱵᱩᱡᱷᱟᱹᱣ ᱞᱮᱫᱟ, ᱚᱱᱟ ᱫᱚ ᱢᱤᱫ ᱞᱩᱛᱩᱨ ᱠᱷᱚᱱ ᱟᱸᱡᱚᱢ ᱠᱟᱛᱮ ᱮᱴᱟᱜ ᱞᱩᱛᱩᱨ ᱛᱮ ᱩᱰᱩᱠ ᱜᱚᱫ ᱠᱟᱜ ᱯᱮ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱛᱚ ᱠᱚᱜᱮ ᱡᱚᱦᱟᱨ᱾